ᱱᱤᱛᱚᱜ ᱫᱚ ᱩᱰᱩᱝ ᱦᱩᱭ ᱠᱟᱱᱟ᱾ ᱟᱨ ᱱᱚᱰᱮ ᱦᱟᱴ ᱢᱮᱱᱟᱜᱼᱟ, ᱟᱞᱮ ᱞᱳᱠᱟᱞ ᱦᱟᱴ ᱠᱟᱹᱴᱤᱡ ᱢᱟᱪᱷᱟ ᱢᱳᱲ ᱨᱮ᱾ ᱟᱹᱞᱤᱧ ᱞᱤᱧ ᱪᱟᱞᱟᱜ ᱠᱟᱱᱟ᱾ ᱩᱛᱩ ᱥᱚᱵᱽᱡᱤ ᱠᱤᱨᱤᱧ ᱞᱟᱹᱜᱤᱫ᱾ ᱦᱚᱞᱟ ᱱᱚᱛᱮ ᱫᱟᱜ ᱠᱮᱫᱟ ᱟᱞᱮ ᱥᱮᱫ ᱫᱚ, ᱟᱨ ᱨᱤᱢᱤᱞ ᱦᱚᱸᱭ ᱨᱤᱢᱤᱞ ᱠᱟᱫᱟ ᱱᱤᱛ ᱦᱚᱸ, ᱧᱮᱞ ᱫᱟᱲᱮᱭᱟᱜ ᱠᱟᱱᱟ ᱵᱚᱱ ᱜᱚᱴᱟ ᱜᱮ ᱨᱤᱢᱤᱞ ᱠᱟᱫᱟᱭ᱾ ᱟᱨ ᱟᱯᱮ ᱥᱮᱫ ᱫᱟᱜ ᱠᱟᱫᱟ ᱥᱮ ᱵᱟᱝ, ᱠᱟᱹᱴᱤᱡ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱯᱮ ᱚᱱᱛᱮ ᱫᱚ ᱫᱟᱜ ᱵᱟᱲᱟ ᱠᱟᱫᱟ ᱥᱮ ᱵᱟᱝ? ᱟᱞᱮ ᱱᱚᱛᱮ ᱫᱚ ᱦᱚᱞᱟᱭ ᱫᱟᱜ ᱵᱟᱲᱟ ᱠᱮᱫᱟ᱾ ᱦᱮᱸ᱾ ᱱᱚᱜᱼᱚᱭ᱾ ᱟᱨ ᱪᱚᱞᱚ ᱮᱱᱠᱷᱟᱱ ᱱᱤᱛᱚᱜ ᱫᱚ ᱚᱱᱛᱮ ᱩᱛᱩ ᱥᱚᱵᱽᱡᱤ ᱵᱚᱱ ᱦᱟᱛᱟᱣᱟ᱾ ᱚᱱᱟ ᱵᱚᱱ ᱧᱮᱞ ᱫᱟᱲᱮᱭᱟᱜ ᱠᱟᱱᱟ, ᱵᱟᱱᱟᱨ ᱯᱟᱥᱴᱟ ᱫᱚᱠᱟᱱ ᱟᱠᱟᱫᱟ ᱠᱚ, ᱱᱚᱜᱼᱚ ᱱᱟᱠᱟ ᱦᱚᱸ, ᱚᱱᱟ ᱱᱟᱠᱟ ᱦᱚᱸ᱾ বলছি, আসছো তোমরা আজকে? ᱵᱟᱡᱟᱨ ᱠᱮᱫᱟᱢ? ᱦᱮᱸ? ᱵᱟᱡᱟᱨ ᱠᱮᱫᱟᱢ? ᱦᱮᱸ, ᱵᱟᱡᱟᱨ ᱫᱚ ᱦᱩᱭᱱᱟ᱾ ᱛᱟᱦᱞᱮ ᱥᱮᱨᱚᱠᱚᱢ ᱨᱮᱰᱤ ᱦᱚᱸ᱾ ᱵᱟᱱᱟᱨ ᱯᱟᱥᱴᱟ ᱨᱮ, ᱦᱚᱨ ᱨᱮᱱᱟᱜ ᱵᱟᱱᱟᱨ ᱯᱟᱥᱴᱟ ᱨᱮ ᱥᱚᱵᱽᱡᱤ ᱠᱚ ᱫᱚᱠᱟᱱ ᱠᱟᱫᱟ᱾ ᱟᱨ ᱟᱞᱮ ᱫᱚ ᱱᱚᱰᱮ ᱜᱮ ᱫᱤᱱᱟᱹᱢ ᱦᱤᱞᱳᱜ ᱞᱮ ᱵᱟᱡᱟᱨᱟ ᱱᱚᱰᱮ᱾ ᱟᱨ ᱱᱚᱣᱟ ᱢᱳᱲ ᱠᱷᱚᱱ ᱫᱚ ᱟᱞᱮ ᱥᱩᱨ ᱨᱮᱞᱮ ᱛᱟᱦᱮᱱᱟ᱾ ᱴᱷᱤᱠ ᱟᱪᱷᱮ, ᱛᱚᱠᱷᱚᱱ ᱟᱢ ᱟᱨᱮᱠᱵᱟᱨ ᱟᱨ ᱱᱚᱰᱮ ᱞᱤᱧ ᱧᱟᱯᱟᱢ ᱠᱟᱱᱟ ᱟᱹᱞᱤᱧ ᱨᱮᱱ, ᱟᱹᱞᱤᱧ ᱫᱚ ᱠᱚᱞᱮᱡᱽ ᱜᱟᱛᱮ, ᱢᱤᱫ ᱥᱟᱶᱛᱮ ᱦᱳᱥᱴᱮᱞ ᱞᱤᱧ ᱛᱟᱦᱮᱸ ᱠᱟᱱᱟ᱾ ᱡᱤᱛᱮ ᱦᱮᱢᱵᱨᱚᱢ᱾ ᱟᱵᱚ ᱦᱳᱥᱴᱮᱞ ᱧᱩᱛᱩᱢ ᱞᱟᱹᱭ ᱛᱟᱵᱚᱱ ᱢᱮ᱾ ᱦᱳᱥᱴᱮᱞ ᱧᱩᱛᱩᱢ ᱞᱟᱹᱭ ᱛᱟᱵᱚᱱ ᱢᱮ᱾ ᱴᱷᱚᱠᱠᱚᱨᱚᱠ᱾ ᱴᱷᱚᱠᱠᱚᱨᱚᱠ ᱨᱮ ᱢᱤᱫ ᱜᱟᱫᱮᱞ ᱢᱟᱱᱮ ᱥᱟᱱᱛᱟᱲ ᱠᱚᱲᱟ ᱞᱮ ᱛᱟᱦᱮᱸ ᱠᱟᱱᱟ᱾ ᱟᱨ ᱢᱤᱫᱴᱟᱝ ᱠᱟᱛᱷᱟᱧ ᱞᱟᱹᱭ ᱟᱯᱮᱭᱟ, ᱡᱮ ᱡᱤᱛᱩᱣᱟᱜ ᱫᱚ ᱢᱤᱫᱴᱟᱝ ᱠᱟᱛᱷᱟᱧ ᱫᱤᱥᱟᱹᱭᱮᱫᱟ᱾ ᱛᱤᱨᱭᱳ ᱟᱹᱰᱤ ᱚᱨᱚᱝ ᱫᱟᱲᱮᱭᱟᱜᱼᱟ, ᱟᱹᱰᱤ ᱪᱮᱦᱨᱟᱭ ᱚᱨᱚᱝᱮᱫ ᱛᱟᱦᱮᱱᱟ᱾ ᱟᱨ ᱱᱮᱛᱟᱨ ᱫᱚ ᱛᱷᱚᱲᱟᱧ ᱵᱟᱹᱜᱤ ᱧᱚᱜ ᱠᱟᱫᱟ᱾ ᱵᱟᱹᱜᱤ ᱫᱚ ᱵᱟᱝ, ᱟᱫᱚ ᱜᱷᱟᱨᱚᱸᱡᱽ ᱨᱮᱱᱟᱜ ᱦᱟᱢᱟᱞ ᱛᱮ᱾ ᱦᱮᱸ, ᱛᱚ ᱟᱞᱮ ᱡᱟᱦᱟᱸ ᱡᱮ ᱠᱚᱞᱮᱡᱽ ᱨᱮᱱᱟᱜ ᱡᱟᱦᱟᱸ, ᱟᱨ ᱱᱤᱛᱚᱜ ᱱᱚᱝᱠᱟ ᱦᱩᱭ ᱠᱟᱱᱟ, ᱡᱟᱦᱟᱸ ᱛᱤᱱᱟᱹᱜ ᱠᱚᱲᱟ ᱞᱮ ᱛᱟᱦᱮᱸ ᱠᱟᱱᱟ ᱟᱞᱮ ᱦᱳᱥᱴᱮᱞ ᱨᱮ, ᱥᱟᱱᱛᱟᱲ ᱠᱚᱲᱟ ᱠᱚ ᱥᱮ ᱟᱹᱫᱤᱵᱟᱹᱥᱤ ᱠᱚᱲᱟ ᱠᱚ, ᱢᱮᱠᱥᱤᱢᱟᱢ ᱜᱮᱠᱚ ᱮᱥᱴᱟᱵᱞᱤᱥ ᱠᱟᱱ ᱛᱟᱵᱚᱱᱟ᱾ ᱡᱚᱛᱚ ᱜᱮ ᱴᱤᱪᱟᱨ ᱠᱚ ᱦᱩᱭ ᱠᱟᱱᱟ᱾ ᱦᱟᱭ ᱥᱠᱩᱞ ᱨᱮ, ᱟᱨ ᱢᱤᱫ ᱵᱟᱨᱭᱟ ᱫᱚ ᱯᱨᱚᱯᱷᱮᱥᱚᱨ ᱠᱚ ᱡᱟᱦᱟᱸᱭ ᱜᱮ ᱵᱟᱭ ᱵᱤᱦᱟᱹᱵᱤ ᱠᱟᱫᱟ, ᱤᱱᱟᱹ ᱵᱟᱫ ᱫᱤᱭᱮ ᱫᱚ ᱡᱚᱛᱚ ᱜᱮ᱾ ᱟᱨ ᱱᱚᱰᱮ ᱢᱩᱞ ᱥᱩᱨ ᱨᱮᱜᱮ ᱢᱤᱫᱴᱮᱱ ᱪᱟ ᱫᱚᱠᱟᱱ ᱨᱮ ᱪᱟ ᱞᱤᱧ ᱧᱩᱭᱮᱫᱟ, ᱱᱚᱣᱟ ᱧᱮᱞ ᱫᱟᱲᱮᱭᱟᱜ ᱠᱟᱱᱟ ᱯᱮ, ᱞᱚᱞᱚ ᱞᱚᱞᱚ ᱪᱟ᱾ ᱥᱤᱲᱤᱡ ᱠᱟᱱᱟ ᱚᱱᱠᱟᱱ ᱚᱭᱮᱫᱟᱨ ᱨᱮ, ᱨᱤᱢᱤᱞ ᱠᱟᱫᱟᱭ, ᱟᱨ ᱚᱱᱠᱟᱱ ᱚᱭᱮᱫᱟᱨ ᱨᱮ ᱪᱟ ᱥᱤᱲᱤᱡ ᱫᱚ ᱟᱹᱰᱤ ᱪᱮᱦᱨᱟ ᱜᱮ ᱵᱩᱡᱷᱟᱹᱜᱼᱟ᱾ ᱴᱷᱤᱠ ᱜᱮᱭᱟ, ᱠᱚᱱᱴᱤᱱᱤᱭᱩ ᱛᱟᱦᱮᱱ ᱛᱟᱵᱚᱱ ᱯᱮ ᱵᱞᱚᱜ ᱨᱮ, ᱧᱮᱞ ᱤᱫᱤ ᱯᱮ ᱦᱟᱸᱜ ᱟᱨ ᱪᱮᱫ ᱠᱚ ᱛᱟᱭᱚᱢ ᱛᱮ ᱩᱫᱩᱜ ᱟᱯᱮᱭᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱥᱚᱵᱽᱡᱤ ᱠᱚ ᱦᱟᱴ ᱠᱟᱫᱟ ᱦᱚᱨ ᱨᱮᱱᱟᱜ ᱵᱟᱱᱟᱨ ᱯᱟᱥᱴᱟ ᱨᱮ᱾ ᱛᱮᱦᱮᱧ ᱞᱮᱠᱟ ᱫᱚ ᱩᱛᱩ ᱥᱚᱵᱽᱡᱤ ᱦᱟᱛᱟᱣ ᱦᱩᱭᱱᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱦᱟᱛᱟᱣ ᱦᱩᱭᱱᱟ᱾ ᱟᱨ ᱱᱤᱛᱚᱜ ᱫᱚ ᱚᱲᱟᱜ ᱥᱮᱫ ᱜᱮ ᱨᱩᱣᱟᱹᱲ ᱦᱩᱭᱩᱜ ᱠᱟᱱᱟ᱾ ᱟᱥᱚᱜ ᱠᱟᱹᱱᱟᱹᱧ ᱱᱚᱣᱟ ᱠᱚᱢ ᱚᱠᱛᱮ ᱨᱮ ᱡᱟᱦᱟᱸ ᱞᱮᱠᱟᱧ ᱫᱟᱲᱮᱭᱟᱫᱟ ᱩᱫᱩᱜ ᱟᱫ ᱯᱮᱭᱟᱹᱧ᱾ ᱱᱚᱜᱼᱚᱭ᱾ ᱟᱨ ᱱᱚᱜᱼᱚᱭ ᱡᱟᱦᱟᱸ ᱱᱚᱣᱟ ᱦᱚᱨ ᱪᱟᱞᱟᱣ ᱠᱟᱱᱟ, ᱱᱚᱣᱟ ᱰᱟᱦᱟᱨ ᱡᱟᱦᱟᱸ ᱪᱟᱞᱟᱣ ᱠᱟᱱᱟ, ᱱᱚᱣᱟ ᱰᱟᱦᱟᱨ ᱫᱚ ᱦᱩᱭᱩᱜ ᱠᱟᱱᱟ ᱴᱟᱴᱟ ᱪᱟᱞᱟᱣ ᱠᱟᱱᱟ᱾ ᱮᱠᱪᱩᱭᱮᱞᱤ ᱱᱚᱣᱟ ᱟᱞᱮᱭᱟᱜ ᱵᱟᱡᱟᱨ ᱠᱷᱚᱱ ᱱᱚᱣᱟ ᱫᱚ ᱵᱟᱭᱯᱟᱥ ᱠᱟᱱᱟ, ᱱᱚᱣᱟ ᱵᱟᱭᱯᱟᱥ, ᱱᱚᱣᱟ ᱫᱚ ᱴᱟᱴᱟ ᱪᱟᱞᱟᱣ ᱠᱟᱱᱟ, ᱴᱟᱴᱟ, ᱮᱠᱟᱞ ᱴᱟᱴᱟ᱾ ᱟᱨ ᱱᱚᱜᱼᱚᱭ ᱱᱚᱣᱟ ᱫᱚ ᱦᱤᱡᱩᱜ ᱠᱟᱱᱟ, ᱨᱟᱸᱪᱤ ᱥᱮᱫ ᱠᱷᱚᱱ ᱦᱤᱡᱩᱜ ᱠᱟᱱᱟ ᱱᱚᱣᱟ ᱫᱚ᱾ ᱱᱚᱣᱟ ᱰᱟᱦᱟᱨ ᱫᱚ ᱨᱟᱸᱪᱤ ᱥᱮᱫ ᱠᱷᱚᱱ ᱦᱤᱡᱩᱜ ᱠᱟᱱᱟ᱾ ᱢᱟ ᱮᱱᱠᱷᱟᱱ ᱛᱮᱦᱮᱧᱟᱜ ᱵᱞᱚᱜ ᱫᱚ ᱱᱤᱱᱟᱹᱜ ᱦᱟᱹᱵᱤᱡ ᱜᱮ᱾ ᱟᱥᱚᱜ ᱠᱟᱹᱱᱟᱹᱧ ᱡᱚᱛᱚ ᱠᱚᱯᱮ ᱠᱩᱥᱤᱭᱟᱫᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱛᱚ ᱠᱚ ᱥᱟᱨᱦᱟᱣ, ᱱᱚᱝᱠᱟ ᱜᱮ ᱧᱮᱞ ᱤᱫᱤ ᱛᱟᱵᱚᱱ ᱯᱮ᱾